ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱱᱚᱣᱟ ᱵᱷᱤᱰᱤᱭᱳ ᱨᱮᱵᱚᱱ ᱵᱟᱲᱟᱭᱟ ᱟᱵᱚᱨᱮᱱ ᱥᱟᱱᱛᱷᱟᱞᱤ ᱨᱮᱱ ᱨᱳᱥᱴᱟᱨ ᱞᱩᱰᱩ ᱜᱟᱹᱭ ᱪᱮᱫᱟᱜ ᱠᱚ ᱫᱟᱞ ᱠᱮᱫᱮᱭᱟ᱾ ᱛᱚ 8 ᱡᱩᱱ ᱦᱤᱞᱳᱜ ᱩᱱᱤ ᱪᱮᱛᱟᱱ ᱨᱮ ᱮᱴᱮᱠ ᱦᱩᱭᱱᱟ, ᱟᱨ ᱱᱚᱣᱟ ᱮᱴᱮᱠ ᱪᱮᱫ ᱞᱟᱹᱜᱤᱫ ᱦᱩᱭᱱᱟ, ᱛᱚ ᱱᱚᱣᱟ ᱵᱷᱤᱰᱤᱭᱳ ᱨᱮ ᱦᱟᱸᱜ ᱵᱚᱱ ᱵᱟᱲᱟᱭᱟ᱾ ᱥᱴᱟᱨᱴᱤᱝ ᱠᱷᱚᱱ ᱮᱱᱰ ᱦᱟᱹᱵᱤᱡ ᱯᱮ ᱧᱮᱞ ᱛᱟᱵᱚᱱᱟ ᱥᱮ, ᱡᱚᱛᱚᱣᱟᱜ ᱯᱮ ᱵᱟᱲᱟᱭ ᱧᱟᱢᱟ᱾ ᱛᱚ ᱜᱟᱭᱥ, ᱞᱩᱰᱩ ᱜᱟᱹᱭ ᱫᱚ ᱢᱤᱫᱴᱮᱡ ᱡᱟᱦᱟᱸ ᱯᱨᱚᱴᱮᱥᱴ ᱦᱩᱭᱩᱜ ᱠᱟᱱ ᱛᱟᱦᱮᱱᱟ ᱟᱵᱚ ᱡᱷᱟᱲᱠᱷᱚᱸᱰ ᱥᱩᱢᱩᱝ ᱫᱚ ᱵᱟᱝ, ᱵᱟᱝᱜᱟᱞ ᱨᱮᱦᱚᱸ, ᱯᱚᱥᱪᱤᱢ ᱵᱟᱝᱜᱟᱞ ᱨᱮᱦᱚᱸ ᱱᱚᱝᱠᱟ ᱠᱩᱲᱢᱤ ᱡᱟᱦᱟᱸ ᱮᱥᱴᱤ ᱥᱟᱶᱛᱮ ᱮᱥᱴᱤ ᱥᱩᱪᱤ ᱨᱮ ᱢᱤᱞᱟᱹᱜ ᱠᱚ ᱢᱮᱱᱫᱟ᱾ ᱛᱚ ᱚᱱᱟ ᱞᱟᱹᱜᱤᱫ ᱛᱮ 8 ᱡᱩᱱ ᱦᱤᱞᱳᱜ ᱯᱨᱚᱴᱮᱥᱴ ᱛᱟᱦᱮᱸ ᱞᱮᱱᱟ, ᱡᱟᱦᱟᱸ ᱫᱚ ᱯᱚᱥᱪᱤᱢ ᱵᱟᱝᱜᱟᱞ ᱨᱮ᱾ ᱟᱨ ᱥᱤᱝᱨᱟᱭ ᱫᱟᱫᱟᱭ ᱢᱮᱱ ᱞᱮᱫᱟ ᱠᱤ ᱡᱚᱛᱚ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱵᱚᱱᱟ, ᱥᱟᱱᱟᱢ ᱵᱚᱱ ᱯᱚᱦᱚᱸᱪᱟᱜ ᱢᱟ ᱟᱨ ᱵᱷᱤᱰᱤᱭᱳ ᱵᱮᱱᱟᱣ ᱠᱟᱛᱮ ᱵᱚᱱ ᱯᱟᱵᱽᱞᱤᱥ ᱢᱟ, ᱛᱟᱠᱤ ᱟᱭᱢᱟ ᱦᱚᱲ ᱛᱟᱠ ᱯᱚᱦᱚᱸᱪᱟᱜᱼᱟ ᱱᱚᱣᱟ᱾ ᱛᱚ ᱚᱱᱟ ᱞᱟᱹᱜᱤᱫ ᱛᱮᱜᱮ ᱞᱩᱰᱩ ᱜᱟᱹᱭ ᱦᱚᱸᱭ ᱪᱟᱞᱟᱣ ᱞᱮᱱᱟ᱾ ᱟᱨ ᱞᱩᱰᱩ ᱜᱟᱹᱭ ᱪᱟᱞᱟᱣ ᱠᱟᱱ ᱛᱟᱦᱮᱱᱟ ᱢᱤᱫᱴᱮᱡ ᱡᱟᱦᱟᱸ ᱟᱠᱚ ᱮᱨᱤᱭᱟ ᱨᱮᱜᱮ, ᱡᱟᱦᱟᱸ ᱫᱚ ᱯᱚᱥᱪᱤᱢ ᱵᱟᱝᱜᱟᱞ ᱨᱮᱜᱮ᱾ ᱟᱵᱚ ᱚᱸᱰᱮ ᱡᱟᱦᱟᱸ ᱠᱚ ᱦᱚᱲ ᱠᱚ ᱛᱟᱦᱮᱸ ᱞᱮᱱᱟ, ᱥᱟᱱᱟᱢ ᱦᱚᱲ ᱵᱟᱠᱚ ᱛᱟᱜ ᱦᱚᱪᱚ ᱟᱠᱚ ᱠᱟᱱ ᱛᱟᱦᱮᱱᱟ, ᱠᱮᱵᱚᱞ ᱡᱟᱦᱟᱸ ᱤᱢᱟᱨᱡᱮᱱᱥᱤ ᱵᱟᱞᱟ ᱦᱚᱲ ᱜᱮᱠᱚ ᱛᱟᱜ ᱦᱚᱪᱚ ᱟᱠᱚ ᱠᱟᱱ ᱛᱟᱦᱮᱱᱟ᱾ ᱛᱚ ᱚᱱᱠᱟ ᱨᱮᱜᱮ ᱡᱟᱦᱟᱸ ᱚᱸᱰᱮ ᱨᱮᱱ ᱠᱚᱢᱤᱴᱤ ᱨᱮᱱ ᱠᱚᱲᱟ ᱠᱚᱠᱚ ᱛᱟᱦᱮᱸ ᱞᱮᱱᱟ, ᱩᱱᱠᱩ ᱫᱚ ᱠᱩᱪ ᱞᱟᱧᱪ ᱞᱟᱹᱜᱤᱫ ᱠᱚ ᱪᱟᱞᱟᱣ ᱮᱱᱟ ᱟᱨ ᱚᱸᱰᱮ ᱞᱩᱰᱩ ᱜᱟᱹᱭᱮ ᱛᱟᱦᱮᱸ ᱠᱟᱱᱟ᱾ ᱛᱚ ᱞᱩᱰᱩ ᱜᱟᱹᱭᱮ ᱢᱮᱛᱟᱣ ᱫᱮᱭᱟ, ᱢᱤᱫᱴᱮᱡ ᱥᱴᱩᱰᱮᱱᱴ ᱮ ᱛᱟᱦᱮᱸ ᱞᱮᱱᱟ, ᱡᱟᱦᱟᱸ ᱥᱟᱭᱤᱰ ᱨᱮᱯᱮ ᱧᱮᱞ ᱧᱟᱢ ᱫᱟᱲᱮᱭᱟᱭᱟ᱾ ᱛᱚ ᱩᱱᱤ ᱢᱮᱛᱟᱣ ᱫᱮᱭᱟ ᱠᱤ ᱟᱢ ᱫᱚ ᱮᱰᱢᱤᱴ ᱠᱟᱨᱰ ᱩᱫᱩᱜ ᱢᱮ, ᱩᱥᱠᱮ ᱵᱟᱫ ᱪᱟᱞᱟᱜ ᱢᱮ᱾ ᱛᱚ ᱮᱰᱢᱤᱴ ᱠᱟᱨᱰ ᱮ ᱧᱮᱞ ᱠᱮᱫ ᱠᱷᱟᱡ ᱢᱮᱱᱫᱟ, ᱱᱩᱭ ᱢᱟ ᱛᱚ ᱤᱢᱟᱨᱡᱮᱱᱥᱤ ᱵᱟᱞᱟ ᱦᱚᱲ ᱠᱟᱱᱟᱭ, ᱛᱚ ᱥᱮᱱ ᱦᱚᱪᱚᱣᱟᱭ ᱯᱮ᱾ ᱛᱚ ᱚᱱᱟ ᱴᱟᱭᱤᱢ ᱨᱮᱜᱮ ᱵᱟᱨᱭᱟ ᱯᱮᱭᱟ ᱚᱱᱟ ᱠᱚᱢᱤᱴᱤ ᱨᱮᱱ ᱡᱟᱦᱟᱸ ᱠᱚᱲᱟ ᱠᱚ ᱛᱟᱦᱮᱸ ᱞᱮᱱᱟ, ᱡᱟᱦᱟᱸ ᱱᱚᱰᱮ ᱯᱤᱠ ᱨᱮᱯᱮ ᱧᱮᱞ ᱧᱟᱢ ᱫᱟᱲᱮᱭᱟᱭ ᱠᱟᱱᱟ, ᱛᱚ ᱱᱩᱠᱩ ᱜᱮ, ᱱᱩᱭ ᱠᱤᱱ ᱵᱟᱨ ᱦᱚᱲ ᱜᱮ ᱱᱩᱭ ᱪᱮᱛᱟᱱ ᱨᱮ, ᱞᱩᱰᱩ ᱜᱟᱹᱭ ᱪᱮᱛᱟᱱ ᱨᱮᱠᱤᱱ ᱮᱴᱮᱠ ᱠᱮᱫᱟ᱾ ᱛᱚ ᱞᱩᱰᱩ ᱜᱟᱹᱭ ᱢᱮᱱ ᱮᱫᱟ ᱠᱤ ᱟᱜᱟᱨ ᱭᱟᱨ ᱩᱱᱟᱹᱜ ᱡᱟᱫᱟ ᱤᱱᱥᱟᱞᱴ ᱨᱮᱭᱟᱜ ᱜᱮ ᱛᱟᱦᱮᱸ ᱞᱮᱱ ᱠᱷᱟᱡ ᱪᱮᱫ ᱞᱟᱹᱜᱤᱫ ᱚᱱᱠᱟ ᱥᱟᱢᱟᱡᱤᱠ ᱠᱟᱨᱡᱽ ᱨᱤᱧ ᱜᱚᱲᱚᱣᱟᱜ ᱯᱮᱭᱟ? ᱤᱭᱩᱴᱩᱵᱽ ᱨᱮ ᱢᱟ ᱟᱭᱢᱟ ᱦᱚᱲ ᱥᱟᱶᱛᱮ ᱚᱱᱠᱟ ᱠᱚᱱᱴᱨᱳᱵᱷᱟᱨᱥᱤ ᱨᱮ ᱛᱟᱦᱮᱱ ᱠᱟᱱᱟᱭ, ᱟᱯᱮ ᱡᱚᱛᱚ ᱦᱚᱲ ᱯᱮ ᱧᱮᱞᱮ ᱠᱟᱱ ᱜᱮᱭᱟ᱾ ᱟᱨ ᱚᱸᱰᱮ ᱨᱮᱱ ᱡᱟᱦᱟᱸᱭ ᱠᱚᱢᱤᱴᱤ ᱨᱮᱱ ᱠᱚᱲᱟ ᱠᱚᱠᱚ ᱛᱟᱦᱮᱸ ᱞᱮᱱᱟ, ᱩᱱᱠᱩ ᱦᱚᱦᱚ ᱠᱟᱛᱮ ᱚᱸᱰᱮ ᱛᱷᱚᱲᱟ ᱜᱟᱱ ᱠᱚ ᱤᱱᱥᱟᱞᱴ ᱠᱮᱫᱮᱭᱟ᱾ ᱛᱚ ᱞᱩᱰᱩ ᱜᱟᱹᱭ ᱵᱚᱦᱩᱛ ᱡᱟᱫᱟ ᱵᱩᱨᱟᱭ ᱵᱩᱡᱷᱟᱹᱣ ᱠᱟᱜᱼᱟ᱾ ᱟᱭᱟᱜ ᱪᱮᱱᱮᱞ ᱨᱮ ᱱᱚᱣᱟ ᱠᱷᱚᱡ ᱨᱤᱞᱮᱴᱮᱰ ᱢᱤᱫᱴᱮᱡ ᱵᱷᱤᱰᱤᱭᱳ ᱵᱮᱱᱟᱣ ᱠᱟᱜᱼᱟ ᱟᱨ ᱟᱭᱟᱜ ᱚᱯᱤᱱᱤᱭᱚᱱ ᱮ ᱥᱮᱭᱟᱨ ᱠᱟᱜᱼᱟ ᱟᱵᱚ ᱡᱚᱛᱚ ᱦᱚᱲ ᱥᱟᱶᱛᱮ᱾ ᱟᱜᱟᱨ ᱵᱟᱯᱮ ᱧᱮᱞ ᱠᱟᱜᱼᱟ ᱚᱱᱟ ᱵᱷᱤᱰᱤᱭᱳ, ᱛᱚ ᱡᱚᱞᱫᱤ ᱪᱟᱞᱟᱜ ᱯᱮ, ᱞᱩᱰᱩ ᱜᱟᱹᱭ ᱪᱮᱱᱮᱞ ᱥᱟᱨᱪ ᱯᱮ ᱟᱨ ᱯᱷᱚᱴᱟᱯᱷᱚᱴ ᱛᱮ ᱩᱱᱤᱭᱟᱜ ᱵᱷᱤᱰᱤᱭᱳ ᱧᱮᱞ ᱛᱟᱭ ᱯᱮ ᱡᱟᱫᱟ ᱤᱱᱯᱷᱚᱨᱢᱮᱥᱚᱱ ᱞᱟᱹᱜᱤᱫ ᱛᱮ᱾